ᱫᱩ ᱛᱟᱞᱟ ᱨᱟᱠᱟᱵ ᱞᱟᱹᱜᱤᱫ ᱫᱚᱨᱠᱟᱨᱚᱜᱼᱟ ᱥᱤᱲᱤ, ᱫᱩ ᱛᱟᱞᱟ ᱨᱟᱠᱟᱵ ᱞᱟᱹᱜᱤᱫ ᱫᱚᱨᱠᱟᱨᱚᱜᱼᱟ ᱥᱤᱲᱤ, ᱟᱨ ᱠᱚᱲᱟ ᱦᱚᱲ ᱠᱚ ᱵᱟᱹᱜᱤᱭᱮᱫ ᱠᱟᱱ ᱠᱩᱲᱤ ᱠᱚ ᱧᱩᱭᱮᱫ ᱵᱤᱲᱤ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱮᱧ ᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱛᱮᱦᱮᱧ ᱫᱚ ᱢᱤᱫᱴᱮᱱ ᱢᱚᱦᱟᱱ ᱟᱭᱳ ᱦᱚᱲ ᱥᱚᱸᱜᱮ ᱤᱧ ᱫᱮᱠᱷᱟᱣ, ᱢᱟᱱᱮ ᱯᱚᱨᱤᱪᱚᱭ ᱯᱮᱭᱟᱹᱧ, ᱡᱟᱦᱟᱸᱭ ᱫᱚ ᱥᱩᱫᱷᱩ ᱵᱤᱲᱤ ᱧᱩ ᱜᱮ ᱵᱟᱲᱟᱭᱟ᱾ ᱡᱟᱦᱟᱸ ᱨᱮᱜᱮᱢ ᱧᱮᱞᱮᱭᱟ ᱥᱩᱫᱷᱩ ᱵᱤᱲᱤ ᱜᱮᱭ ᱴᱟᱱᱟᱣᱟ᱾ ᱵᱚᱞᱮᱱ ᱠᱤ? ᱛᱚ ᱱᱤᱛᱚᱜ ᱫᱚ ᱱᱤᱥᱪᱚᱭ ᱯᱮ ᱵᱩᱡᱽ ᱧᱟᱢ ᱠᱮᱫᱟ ᱤᱧ ᱚᱠᱚᱭ ᱱᱤᱭᱮ ᱠᱟᱛᱷᱟᱧ ᱢᱮᱱᱫᱟ᱾ ᱦᱮᱸ, ᱤᱧ ᱫᱚ ᱤᱧ ᱠᱟᱛᱷᱟᱧ ᱢᱮᱱᱫᱟ ᱩᱱᱤ ᱪᱷᱟᱹᱯᱨᱤ ᱠᱩᱲᱤ ᱜᱮ ᱱᱤᱭᱮ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱱᱩᱭ ᱪᱷᱟᱹᱯᱨᱤ ᱠᱩᱲᱤ ᱜᱮ ᱱᱤᱭᱮ ᱜᱮ ᱛᱮᱦᱮᱧ ᱫᱚᱵᱚᱱ ᱠᱷᱮᱞᱟ᱾ আসো খেলবো, খেলা হবে, খেলা হবে। ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱮᱠᱥᱚᱱ! ᱤᱧ ᱫᱚ ᱡᱤᱵᱚᱱᱮ ᱠᱚᱲᱟ ᱦᱚᱲ ᱜᱮ ᱵᱤᱲᱤ ᱥᱤᱜᱟᱨᱮᱴ ᱧᱩᱧ ᱧᱮᱞ ᱟᱠᱟᱫ ᱠᱚᱣᱟ᱾ ᱱᱚᱜᱼᱚᱭ ᱯᱨᱚᱛᱷᱚᱢ ᱵᱟᱨ ᱜᱮ ᱱᱩᱭ ᱠᱩᱲᱤ ᱦᱚᱲ ᱧᱮᱞᱮ ᱠᱟᱱᱟ, ᱡᱚᱛᱚ ᱦᱚᱲ ᱥᱟᱢᱟᱝ ᱨᱮ ᱢᱮᱞᱟ ᱴᱟᱺᱰᱤ ᱠᱚᱨᱮ ᱵᱤᱲᱤ ᱥᱤᱜᱟᱨᱮᱴ ᱮ ᱴᱟᱱᱟᱣ ᱮᱫᱟ᱾ সত্যি? 100% সত্যি। ᱩᱱᱤ ᱠᱩᱲᱤ ᱵᱤᱲᱤ ᱧᱩᱭᱮᱫᱟ ᱟᱨ ᱚᱱᱟᱜᱮ ᱵᱷᱤᱰᱤᱭᱳ ᱠᱟᱛᱮ ᱤᱱᱥᱴᱟᱜᱨᱟᱢ, ᱯᱷᱮᱥᱵᱩᱠ, ᱤᱭᱩᱴᱩᱵᱽ ᱨᱮᱠᱚ ᱟᱲᱟᱜ ᱮᱫᱟ᱾ ᱟᱨ ᱚᱱᱟ ᱵᱷᱤᱰᱤᱭᱳ ᱜᱮ ᱫᱚᱢᱮ ᱦᱚᱲ ᱠᱚ ᱧᱮᱞ ᱮᱫᱟ ᱟᱨ ᱚᱱᱟ ᱵᱷᱤᱰᱤᱭᱳ ᱜᱮ ᱵᱷᱟᱭᱨᱟᱞᱚᱜ ᱠᱟᱱᱟ᱾ ᱢᱟᱱᱮ ᱤᱧ ᱫᱚ ᱵᱟᱹᱧ ᱵᱩᱡᱽ ᱫᱟᱲᱮᱭᱟᱜ ᱠᱟᱱᱟ ᱚᱱᱟ ᱵᱷᱤᱰᱤᱭᱳ ᱵᱷᱟᱭᱨᱟᱞᱚᱜ ᱠᱟᱱᱟ ᱪᱮᱠᱟ ᱞᱟᱹᱜᱤᱫ? ᱢᱟᱱᱮ? ᱢᱟᱱᱮ ᱫᱚ ᱦᱩᱭᱩᱜ ᱠᱟᱱᱟ ᱮᱴᱟᱜ ᱦᱚᱲ ᱦᱚᱸᱛᱚ ᱵᱤᱲᱤ ᱠᱚ ᱧᱩᱭᱟ, ᱛᱟᱦᱞᱮ ᱩᱱᱠᱩ ᱫᱚ ᱵᱟᱝ ᱠᱚ ᱵᱷᱟᱭᱨᱟᱞᱚᱜ ᱠᱟᱱ ᱛᱮ ᱥᱮ ᱱᱩᱭ ᱫᱚ ᱠᱩᱲᱤ ᱦᱚᱲ ᱠᱟᱛᱮ ᱵᱮᱥᱤ ᱵᱷᱟᱭᱨᱟᱞᱚᱜ ᱠᱟᱱᱟ? কেসটা তুমি ধরেই ফেলেছো। ᱟᱠᱚᱣᱟᱜ ᱴᱮᱞᱮᱱᱴ ᱩᱫᱩᱜ ᱠᱟᱛᱮ ᱜᱮ ᱦᱚᱲ ᱵᱷᱟᱭᱨᱟᱞᱚᱜ ᱤᱧ ᱧᱮᱞ ᱟᱠᱟᱫ ᱠᱚᱣᱟ᱾ ᱱᱚᱜᱼᱚᱭ ᱯᱨᱚᱛᱷᱚᱢ ᱵᱟᱨ ᱵᱤᱲᱤ ᱴᱟᱱᱟᱣ ᱟᱛᱮ ᱦᱚᱲ ᱵᱷᱟᱭᱨᱟᱞ ᱤᱧ ᱧᱮᱞᱮᱫ ᱠᱚᱣᱟ᱾ ये सब क्या देखना पड़ रहा है? अच्छा है मैं अंधा हूँ। ᱟᱨ ᱱᱚᱣᱟ ᱫᱷᱟᱹᱨᱛᱤ ᱨᱮ ᱡᱤᱣᱮᱫ ᱤᱧ ᱛᱟᱦᱮᱱ ᱠᱷᱟᱱ ᱟᱨ ᱪᱮᱫ ᱪᱮᱫ ᱡᱮ ᱧᱮᱞ ᱦᱩᱭᱩᱜᱼᱟ, ᱵᱷᱚᱜᱚᱵᱟᱱ ᱜᱮ ᱵᱟᱲᱟᱭᱟ᱾ কথাটা ঠিকই বলেছেন। ᱮᱛᱚ ᱵᱷᱟᱭᱨᱟᱞ ᱠᱟᱱᱟ ᱵᱟᱝ ᱱᱩᱭ ᱵᱤᱲᱤ ᱠᱷᱳᱨ ᱠᱩᱲᱤ, ᱪᱮᱫ ᱮᱢ ᱢᱮᱱᱟ? ᱡᱟᱦᱟᱸ ᱨᱮᱜᱮ ᱯᱷᱳᱴᱳ ᱵᱟᱠᱷᱟᱡ ᱤᱱᱥᱴᱟᱜᱨᱟᱢ ᱵᱟᱠᱷᱟᱡ ᱯᱷᱮᱥᱵᱩᱠ, ᱤᱭᱩᱴᱩᱵᱽ ᱨᱮ ᱩᱱᱤᱭᱟᱜ ᱨᱤᱞᱥ ᱡᱩᱫᱤᱢ ᱟᱲᱟᱜ ᱠᱮᱫᱟ, ᱩᱱᱠᱩ ᱤᱡ ᱨᱮ ᱪᱮᱫ ᱞᱮᱠᱟ ᱨᱚ ᱵᱟᱝ ᱠᱚ ᱛᱷᱩᱯᱨᱩᱜᱼᱟ, ᱦᱳᱭ ᱚᱱᱠᱟ ᱠᱚ ᱛᱷᱩᱯᱨᱩᱭᱮᱱ ᱜᱮ ᱠᱚᱲᱟ, ᱮᱠᱫᱚᱢ ᱩᱱᱟᱹᱜ ᱠᱚ ᱧᱮᱞ ᱛᱟᱭᱟ ᱱᱩᱭᱟᱜ ᱵᱷᱤᱰᱤᱭᱳ᱾ সত্যি? 100% সত্যি। ᱡᱟᱦᱟᱸᱭ ᱩᱱᱠᱩ ᱫᱷᱩᱢᱟᱹ ᱢᱚᱪᱟ ᱨᱮ ᱠᱚᱯᱮᱫ ᱠᱟᱛᱮ ᱚᱱᱠᱟ ᱠᱟᱛᱮ ᱵᱟᱝ ᱠᱚ ᱛᱩᱫᱟ, ᱩᱱᱠᱩ ᱡᱟᱹᱱᱤᱡ ᱩᱱᱠᱩᱣᱟᱜ ᱵᱷᱤᱰᱤᱭᱳ ᱡᱟᱹᱱᱤᱡ ᱩᱱᱟᱹᱜ ᱵᱟᱝ ᱵᱷᱟᱭᱨᱟᱞᱚᱜᱼᱟ, ᱡᱮᱢᱚᱱᱴᱟ ᱱᱩᱭ ᱠᱩᱲᱤᱭᱟᱜ ᱵᱷᱟᱭᱨᱟᱞᱚᱜ ᱠᱟᱱᱟ᱾ ঠিক বলেছো। ᱱᱩᱭ ᱠᱩᱲᱤᱭᱟᱜ ᱵᱷᱤᱛᱚᱨ ᱨᱮ ᱮᱢᱚᱱ ᱪᱮᱫ ᱦᱮᱱᱟᱜ ᱡᱮ ᱱᱩᱭᱟᱜ ᱩᱱᱟᱹᱜ ᱵᱤᱲᱤ ᱠᱷᱳᱨ, ᱢᱟᱱᱮ ᱵᱤᱲᱤ ᱧᱩ ᱵᱷᱤᱰᱤᱭᱳ ᱤᱭᱟᱹᱜ ᱠᱟᱱ ᱛᱟᱭᱟ, ᱵᱷᱟᱭᱨᱟᱞᱚᱜ ᱠᱟᱱ ᱛᱟᱭᱟ, ᱱᱩᱭ ᱫᱚ ᱰᱮᱠᱮ ᱦᱚᱲᱛᱮ ᱫᱷᱩᱢᱟᱹᱭ ᱛᱩᱫ ᱫᱟᱲᱮᱭᱟᱜ ᱠᱟᱱᱟ ᱥᱮ ᱪᱮᱫ ᱡᱮ ᱩᱱᱟᱹᱜ ᱵᱷᱟᱭᱨᱟᱞᱚᱜ ᱠᱟᱱ ᱛᱟᱭᱟ ᱵᱷᱤᱰᱤᱭᱳ? জানি না। ᱱᱩᱠᱩ ᱫᱚ ᱵᱷᱟᱭᱨᱟᱞ ᱞᱟᱹᱜᱤᱫ ᱡᱚᱛᱚ ᱠᱤᱪᱷᱩ ᱠᱚ ᱠᱚᱨᱟᱣ ᱫᱟᱲᱮᱭᱟᱜᱼᱟ, ᱵᱤᱲᱤ ᱦᱚᱸᱠᱚ ᱧᱩ ᱫᱟᱲᱮᱭᱟᱜᱼᱟ᱾ ᱟᱨ ᱥᱩᱫᱷᱩ ᱟᱢ ᱡᱩᱫᱤ ᱠᱷᱟᱹᱞᱤ ᱢᱮᱱᱫᱟ ᱱᱩᱭ ᱫᱚ ᱠᱷᱟᱹᱞᱤ ᱵᱤᱲᱤ ᱜᱮ ᱧᱩᱭᱟ, ᱛᱟᱦᱚᱞᱮ ᱵᱷᱩᱞ᱾ ᱟᱢᱟᱜ ᱢᱚᱱᱳᱨᱚᱧᱡᱚᱱ ᱞᱟᱹᱜᱤᱫ ᱱᱩᱭ ᱟᱢᱟᱜ ᱥᱟᱢᱟᱝ ᱨᱮᱦᱚᱸᱭ ᱮᱱᱮᱡᱼᱟ᱾ Oh my God. ᱟᱢ ᱫᱚ ᱵᱟᱥ ᱯᱚᱭᱥᱟ ᱪᱟᱯᱟᱫ ᱢᱮ, ᱠᱷᱮᱞᱟ ᱱᱩᱭᱮ ᱩᱫᱩᱜ ᱟᱢᱟ᱾ ᱯᱷᱟᱞᱛᱩ ᱜᱮ ᱠᱩᱲᱤ ᱠᱚ ᱦᱟᱱᱟ ᱱᱟᱣᱟ ᱪᱮᱫ ᱠᱟᱛᱮ ᱟᱠᱚᱣᱟᱜ ᱴᱮᱞᱮᱱᱴ ᱠᱚ ᱣᱮᱥᱴ ᱫᱟ᱾ ᱱᱩᱭ ᱞᱮᱠᱟ ᱵᱤᱲᱤ ᱧᱩᱭ ᱯᱮ ᱟᱨ ᱤᱱᱥᱴᱟᱜᱨᱟᱢ ᱨᱮ, ᱯᱷᱮᱥᱵᱩᱠ ᱨᱮ ᱚᱱᱟ ᱵᱷᱤᱰᱤᱭᱳ ᱠᱚ ᱟᱲᱟᱜ ᱯᱮ, ᱧᱮᱞ ᱯᱮ ᱢᱤᱱᱤᱴ ᱨᱮᱯᱮ ᱵᱷᱟᱭᱨᱟᱞᱚᱜᱼᱟ᱾ ᱟᱨ ᱛᱟᱨᱯᱚᱨ ᱯᱚᱭᱥᱟ ᱜᱮ ᱯᱚᱭᱥᱟ, ᱯᱚᱭᱥᱟ ᱜᱮ ᱯᱚᱭᱥᱟ᱾ ᱱᱚᱝᱠᱟ ᱯᱚᱭᱥᱟ ᱠᱷᱚᱨᱪᱟ ᱠᱟᱛᱮ ᱤᱭᱟᱹ ᱨᱮᱭᱟᱜ ᱪᱮᱫ ᱫᱚᱨᱠᱟᱨ, ᱯᱟᱲᱦᱟᱣ ᱠᱚ ᱨᱮᱭᱟᱜ ᱪᱮᱫ ᱫᱚᱨᱠᱟᱨ? ᱱᱩᱭ ᱞᱮᱠᱟ ᱵᱤᱲᱤ ᱧᱩᱭ ᱯᱮ, ᱛᱟᱨᱯᱚᱨᱮ ᱜᱮ ᱟᱯᱮ ᱫᱚᱯᱮ ᱵᱷᱟᱭᱨᱟᱞᱚᱜᱼᱟ᱾ ᱟᱦᱟᱨᱮ, ᱠᱤ ᱠᱚᱱ? ᱛᱮᱦᱮᱧ ᱜᱟᱯᱟ ᱫᱚ ᱯᱚᱭᱥᱟ ᱠᱟᱢᱟᱣ ᱨᱮᱜᱮ ᱧᱤᱨᱟᱜ ᱯᱮ, ᱯᱚᱲᱟ ᱞᱮᱠᱟ ᱨᱮᱫᱚ ᱵᱟᱝ᱾ ᱠᱩᱲᱤ ᱦᱚᱲ ᱢᱟ ᱟᱨᱚ ᱵᱮᱥᱤ ᱠᱚ ᱵᱷᱟᱭᱨᱟᱞᱚᱜ, ᱵᱤᱲᱤ ᱠᱚ ᱡᱟᱦᱟᱱᱟᱜ ᱠᱚ ᱤᱭᱟᱹᱭ ᱯᱮ, ᱩᱫᱩᱜ ᱯᱮ, ᱚᱱᱟ ᱛᱮᱜᱮ ᱯᱮ ᱵᱷᱟᱭᱨᱟᱞᱚᱜᱼᱟ᱾ ᱛᱚ ᱯᱟᱲᱦᱟᱣ ᱠᱟᱛᱮ ᱯᱚᱭᱥᱟ ᱴᱟᱠᱟ ᱨᱮᱭᱟᱜ ᱞᱚᱥᱠᱟᱱ ᱨᱮᱭᱟᱜ ᱪᱮᱫ ᱫᱚᱨᱠᱟᱨ? ᱵᱚᱞᱮᱱ ᱠᱤ? ᱠᱚᱱᱭᱟᱥᱨᱤ, ᱥᱤᱠᱠᱷᱟᱥᱨᱤ ᱡᱟᱦᱟᱸ ᱯᱚᱭᱥᱟ ᱯᱮ ᱧᱟᱢ ᱮᱫᱟ, ᱚᱱᱟ ᱛᱮᱜᱮ ᱵᱤᱲᱤ ᱠᱚ ᱠᱤᱨᱤᱧ ᱯᱮ ᱟᱨ ᱱᱚᱝᱠᱟ ᱧᱩᱭ ᱯᱮ ᱤᱛᱩᱡ ᱵᱤᱛᱩᱡ ᱢᱮᱞᱟ ᱴᱟᱺᱰᱤ ᱠᱚᱨᱮ, ᱵᱟᱥ ᱚᱱᱟ ᱛᱮᱜᱮ ᱵᱷᱟᱹᱞᱤ ᱵᱷᱤᱭᱩᱡᱽ ᱯᱮ ᱧᱟᱢᱟ᱾ ᱟᱨ ᱵᱷᱤᱭᱩᱡᱽ ᱧᱟᱢ ᱠᱟᱛᱮ ᱪᱮᱱᱮᱞ ᱢᱚᱱᱮᱴᱟᱭᱤᱡᱽ ᱮᱱ ᱛᱟᱢ ᱠᱷᱟᱱ ᱫᱚ ᱟᱨ ᱪᱮᱫ ᱪᱤᱱᱛᱟᱹ? ᱯᱚᱭᱥᱟ ᱜᱮ ᱯᱚᱭᱥᱟ, ᱯᱚᱭᱥᱟ ᱜᱮ ᱯᱚᱭᱥᱟ ᱠᱩᱲᱤ ᱜᱤᱫᱽᱨᱟᱹᱣᱟᱜ ᱫᱚ᱾ पैसा ही पैसा होगा। ᱦᱟᱭ, ᱪᱮᱫ ᱤᱧ ᱢᱮᱱᱟ, ᱡᱟᱦᱟᱸ ᱨᱮᱜᱮ ᱱᱩᱭ ᱵᱤᱲᱤ ᱧᱩᱭᱮᱫᱟ, ᱚᱸᱰᱮ ᱜᱮ ᱠᱚᱲᱟ ᱜᱤᱫᱽᱨᱟᱹ ᱠᱚ ᱛᱷᱩᱯᱨᱩ ᱜᱚᱫᱚᱜ ᱠᱟᱱᱟ᱾ ᱟᱨ ᱠᱚ ᱢᱮᱛᱟᱜ ᱠᱟᱱᱟ, "ᱢᱟ ᱵᱤᱲᱤ ᱧᱩᱭ ᱢᱮᱥᱮ, ᱵᱤᱲᱤ ᱧᱩ ᱩᱫᱩᱜ ᱞᱮ ᱢᱮᱥᱮ, ᱢᱟᱥᱮ᱾" ᱦᱮ ᱵᱷᱚᱜᱚᱵᱟᱱ, ᱟᱨ ᱪᱮᱫ ᱠᱚᱪᱚ ᱧᱮᱞ ᱦᱩᱭᱩᱜᱼᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱱᱩᱭ ᱫᱚ ᱛᱤᱱᱟᱹᱜ ᱮᱢ ᱨᱚᱲᱟᱭᱟ, ᱞᱟᱡᱟᱣ ᱜᱮ ᱵᱟᱹᱱᱩᱜ ᱛᱟᱭᱟ᱾ ᱵᱚᱞᱮᱱ ᱠᱤ? ᱛᱚ ᱱᱚᱝᱠᱟ ᱜᱮ ᱮᱴᱟᱜ ᱵᱷᱤᱰᱤᱭᱳ ᱨᱮ ᱫᱮᱠᱷᱟ ᱦᱩᱭᱩᱜ ᱠᱟᱱᱟ᱾ ᱡᱩᱫᱤ ᱵᱷᱤᱰᱤᱭᱳ ᱵᱷᱟᱹᱞᱤ ᱯᱮ ᱟᱹᱭᱠᱟᱹᱣ ᱠᱷᱟᱱ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱜᱮ ᱱᱮᱠᱥᱴ ᱵᱷᱤᱰᱤᱭᱳ, ᱢᱟᱱᱮ ᱱᱟᱣᱟ ᱱᱟᱣᱟ ᱵᱷᱤᱰᱤᱭᱳ ᱯᱮ ᱡᱚᱛᱚ ᱠᱷᱚᱱ ᱞᱟᱦᱟ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱮᱴᱟᱜ ᱵᱷᱤᱰᱤᱭᱳ ᱨᱮ, ᱛᱚᱛᱚᱠᱷᱚᱱᱮᱨ ᱡᱚᱱᱱᱚ ᱵᱟᱭ᱾